ᱠᱷᱚᱱ ᱤᱭᱟᱹ ᱵᱤᱨ᱾ ᱵᱤᱨ, ᱦᱟᱱᱮ ᱠᱷᱚᱱ ᱜᱮ ᱚᱨ ᱠᱮᱜᱼᱟᱭ᱾ ᱨᱟᱭ ᱢᱮᱱᱛᱮ ᱱᱤᱭᱟᱹᱭᱮᱱᱟ, ᱮᱱᱠᱷᱟᱱ ᱱᱚᱰᱮ ᱠᱷᱚᱱ ᱜᱮ ᱤᱭᱟᱹ ᱜᱚᱫ ᱠᱟᱱᱟᱭ᱾ ᱦᱟᱱᱮ ᱠᱷᱚᱱ ᱜᱮ ᱚᱨ ᱞᱮᱜᱼᱟᱭ᱾ ᱦᱟᱱᱛᱮ ᱞᱮᱱ ᱫᱚ ᱦᱟᱱᱮ᱾ ᱦᱳᱭ ᱛᱚ, ᱦᱟᱸᱰᱮ ᱠᱷᱚᱱ ᱜᱮ ᱱᱟᱛᱮ ᱚᱨ ᱤᱭᱟᱹ ᱠᱮᱜᱼᱟᱭ᱾ ᱦᱚᱴᱟᱛ ᱠᱚ ᱤᱭᱟᱹᱭᱮᱱᱟ᱾ ᱦᱟᱸᱰᱮ ᱠᱷᱚᱱ ᱜᱮ, ᱦᱟᱱᱛᱮ ᱪᱮᱛᱟᱱ ᱠᱷᱚᱱ ᱜᱮ᱾ ᱦᱮᱸ? ᱵᱷᱮᱡᱟ ᱠᱮᱫ ᱜᱮᱭᱟ ᱥᱮ ᱠᱚᱞᱚᱨ ᱨᱮ, ᱦᱮᱸ? ᱜᱟᱹᱰᱤ ᱡᱟᱦᱟᱸᱭᱮᱱ ᱜᱮ᱾ ᱦᱳᱭ, ᱜᱟᱹᱰᱤ ᱡᱟᱦᱟᱸᱭ ᱜᱮ᱾ ᱦᱚᱲ ᱜᱮ ᱴᱷᱤᱠ ᱜᱮᱭᱟ ᱛᱚ? ᱦᱳᱭ, ᱚᱱᱟ ᱜᱮ ᱢᱮᱱ ᱠᱟᱛᱷᱟ᱾ ᱦᱚᱲ ᱜᱮ ᱴᱷᱤᱠ ᱜᱮᱭᱟ ᱛᱚ? ᱜᱟᱹᱰᱤ ᱡᱟᱦᱟᱸᱭ ᱜᱮ᱾ ᱦᱚᱲ ᱫᱚ ᱵᱟᱭ ᱵᱟᱡᱟᱣ ᱠᱟᱱᱟ? ᱵᱟᱝ, ᱩᱱᱤ ᱢᱤᱫᱴᱟᱝ ᱯᱩᱴᱩᱨ ᱵᱟᱲᱟ ᱧᱚᱜ ᱟᱠᱟᱱᱟᱭ᱾ ᱦᱮᱸ, ᱦᱮᱸ᱾ ᱟᱨ ᱦᱟᱹᱱᱤ ᱵᱟᱨ ᱦᱚᱲ ᱠᱤᱱ ᱛᱟᱦᱮᱸ ᱠᱟᱱᱟ? ᱦᱳᱭ, ᱵᱟᱨ ᱦᱚᱲ ᱛᱚ, ᱦᱟᱹᱱᱤ ᱰᱨᱟᱭᱵᱷᱟᱨ ᱪᱮᱛᱟᱱ ᱢᱟ᱾ ᱚᱠᱚᱭ ᱰᱨᱟᱭᱵᱷᱟᱨ ᱫᱚ? ᱜᱷᱩᱥ ᱮ ᱟᱸᱡᱚᱢ ᱠᱮᱫ, ᱥᱤᱫᱷᱟᱹᱧ ᱫᱟᱹᱲ ᱮᱱᱟ, ᱜᱟᱹᱰᱤ ᱵᱚᱞᱴᱤ ᱟᱠᱟᱱᱟ᱾ ᱦᱟᱱᱮ ᱥᱮᱴᱮᱨ ᱞᱮᱱᱟ, ᱦᱟᱱᱮ ᱠᱮᱱᱟᱞ ᱛᱮ᱾ ᱵᱟᱹᱨᱯᱟᱫᱟ ᱥᱮᱫ ᱠᱷᱚᱱ ᱨᱟᱭᱨᱚᱝᱯᱩᱨ ᱥᱮᱱᱚᱜ ᱰᱟᱦᱟᱨ ᱨᱮ ᱯᱮᱸᱭᱟᱡᱽ ᱞᱟᱫᱮ ᱟᱠᱟᱱ ᱜᱟᱹᱰᱤ OD 11 N 6936 ᱰᱨᱟᱭᱵᱷᱟᱨᱟᱜ ᱥᱟᱢᱵᱲᱟᱣ ᱵᱟᱝ ᱤᱫᱤ ᱠᱟᱛᱮ ᱜᱟᱹᱰᱤ ᱫᱚ ᱨᱟᱡᱽ ᱨᱟᱥᱛᱟ ᱠᱷᱚᱱ ᱫᱚ ᱩᱞᱴᱟᱹᱣ ᱥᱟᱦᱟ ᱟᱠᱟᱱᱟ᱾ ᱜᱷᱚᱴᱚᱱᱟ ᱫᱚ ᱱᱚᱣᱟ ᱠᱟᱱᱟ, ᱵᱟᱹᱨᱯᱟᱫᱟ ᱥᱮᱫ ᱠᱷᱚᱱ ᱯᱤᱠᱚᱯ ᱜᱟᱹᱰᱤ ᱯᱮᱸᱭᱟᱡᱽ ᱞᱟᱫᱮ ᱠᱟᱛᱮ ᱦᱤᱡᱩᱜ ᱠᱟᱱ ᱚᱠᱛᱚ ᱨᱮ ᱵᱟᱝᱠᱤ ᱯᱤᱲ ᱨᱮᱱᱟᱝ ᱵᱟᱝᱠᱤ ᱟᱹᱛᱩ ᱨᱮᱜᱮ ᱨᱟᱡᱽ ᱨᱟᱥᱛᱟ ᱠᱷᱚᱱ ᱫᱚ ᱩᱞᱴᱟᱹᱣ ᱥᱟᱦᱟ ᱟᱠᱟᱱᱟ᱾ ᱜᱟᱹᱰᱤ ᱩᱞᱴᱟᱹᱣᱮᱱ ᱨᱮᱦᱚᱸ ᱰᱨᱟᱭᱵᱷᱟᱨ ᱟᱨ ᱦᱮᱨᱯᱚᱞᱟᱜ ᱡᱤᱵᱚᱱ ᱨᱮᱫᱚ ᱟᱜᱷᱟᱛ ᱵᱟᱝᱜᱮ ᱵᱟᱡᱟᱣ ᱟᱠᱟᱱᱟ᱾ ᱵᱤᱥᱩᱭ ᱛᱷᱟᱱᱟ ᱯᱩᱞᱤᱥ ᱜᱷᱚᱴᱚᱱᱟ ᱡᱟᱭᱜᱟ ᱛᱮ ᱥᱮᱴᱮᱨ ᱠᱟᱛᱮ ᱰᱨᱟᱭᱵᱷᱟᱨ ᱟᱠᱚᱴ ᱠᱟᱛᱮ ᱵᱟᱹᱲᱛᱤ ᱛᱚᱫᱚᱱᱛᱚ ᱠᱚ ᱪᱟᱹᱞᱩ ᱟᱠᱟᱫᱼᱟ᱾